ᱥᱟᱱᱛᱟᱞᱤ ᱱᱮᱴ ᱥᱮᱴ ᱤᱭᱩᱴᱩᱵᱽ ᱪᱮᱱᱮᱞ ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱛᱮᱦᱮᱧ ᱫᱚᱵᱚᱱ ᱜᱟᱞᱢᱟᱨᱟᱣᱟ ᱢᱤᱫᱴᱟᱝ ᱱᱟᱣᱟ ᱴᱚᱯᱤᱠ, ᱡᱟᱦᱟᱸ ᱫᱚ ᱱᱚᱰᱮ ᱵᱚᱱ ᱧᱮᱞ ᱧᱟᱢ ᱮᱫᱟ ᱥᱚᱢᱟᱡᱽ ᱡᱤᱭᱚᱱ ᱨᱮ ᱥᱟᱱᱛᱟᱲ ᱦᱩᱞ, ᱟᱨ ᱱᱚᱣᱟ ᱚᱱᱚᱞ ᱫᱚ ᱚᱞ ᱟᱠᱟᱫᱟᱭ ᱠᱚᱞᱮᱱᱫᱨᱚᱱᱟᱛᱷ ᱢᱟᱱᱰᱤ ᱜᱚᱢᱠᱮ᱾ ᱛᱚ ᱫᱟᱨᱟᱭ ᱠᱟᱱ ᱱᱚᱣᱟ 30 ᱡᱩᱱ ᱪᱟᱸᱫᱳ, ᱛᱚ ᱟᱨ ᱜᱟᱯᱟ ᱢᱮᱭᱟᱝ ᱠᱷᱟᱱ ᱜᱮ ᱟᱵᱚ ᱡᱟᱦᱟᱸ ᱫᱚ ᱥᱟᱱᱛᱟᱲ ᱦᱩᱞ ᱨᱮᱱᱟᱜ ᱥᱮ ᱦᱩᱞ ᱤᱫᱤ ᱠᱟᱛᱮ ᱡᱟᱦᱟᱸ ᱥᱟᱱᱛᱟᱲ ᱦᱩᱞ 30ᱥᱮ ᱡᱩᱱ ᱠᱚ 1855 ᱥᱟᱞ ᱨᱮ, ᱱᱚᱣᱟ ᱵᱟᱠᱷᱨᱟ ᱛᱮ ᱟᱵᱚ ᱴᱷᱮᱱ ᱱᱚᱣᱟ ᱢᱤᱫᱴᱟᱝ ᱚᱱᱚᱞ ᱵᱚᱱ ᱯᱟᱲᱦᱟᱣᱟ᱾ ᱧᱮᱞᱟᱵᱚᱱ ᱡᱮ ᱟᱵᱚᱨᱮᱱ ᱚᱱᱚᱞᱤᱭᱟᱹ ᱠᱚ ᱥᱮ ᱥᱟᱶᱦᱮᱫᱤᱭᱟᱹ ᱠᱚ ᱚᱠᱟ ᱞᱮᱠᱟ ᱟᱵᱚ ᱦᱩᱞ ᱵᱟᱠᱷᱨᱟ ᱛᱮ ᱚᱠᱟ ᱞᱮᱠᱟᱱ ᱱᱟᱜᱟᱢ ᱨᱮᱱᱟᱜ ᱛᱚᱛᱛᱷᱚ ᱠᱚ ᱥᱟᱢᱟᱝ ᱥᱚᱫᱚᱨ ᱮᱫᱟ, ᱚᱱᱟ ᱵᱚᱱ ᱯᱟᱲᱦᱟᱣ ᱠᱟᱛᱮ ᱵᱚᱱ ᱵᱟᱰᱟᱭᱟ᱾ ᱟᱨ ᱵᱚᱱ ᱧᱮᱞᱟ ᱟᱵᱚᱣᱟᱜ ᱱᱟᱜᱟᱢ ᱚᱠᱟ ᱞᱮᱠᱟᱛᱮ ᱪᱟᱨᱪᱟᱜ ᱠᱟᱱᱟ᱾ ᱱᱚᱣᱟ ᱡᱟᱦᱟᱸ ᱚᱱᱚᱞ, ᱱᱚᱣᱟ ᱚᱱᱚᱞ ᱫᱚ ᱳᱭᱮᱥᱴ ᱵᱮᱝᱜᱚᱞ ᱢᱚᱫᱽᱫᱷᱚ ᱥᱤᱠᱠᱷᱟ ᱯᱚᱨᱥᱚᱫᱟᱜ ᱜᱚᱲᱚ ᱥᱚᱯᱚᱦᱚᱫ ᱛᱮ ᱡᱟᱦᱟᱸ ᱪᱷᱟᱯᱟᱣ ᱟᱠᱟᱱ ᱯᱩᱛᱷᱤ ᱥᱟᱱᱛᱟᱞᱤ ᱢᱤᱰᱤᱭᱟᱢ ᱨᱮᱱᱟᱜ᱾ ᱛᱚ ᱱᱚᱣᱟ ᱯᱩᱛᱷᱤ ᱨᱮᱵᱚᱱ ᱧᱮᱞᱟ ᱡᱮ ᱚᱠᱟ ᱞᱮᱠᱟ ᱛᱮ ᱥᱟᱱᱛᱟᱞ ᱦᱩᱞ ᱵᱟᱵᱚᱫ ᱛᱮ ᱚᱞ ᱢᱮᱱᱟᱜ ᱟᱠᱟᱫᱟ, ᱥᱮ ᱟᱵᱚᱨᱮᱱ ᱥᱟᱶᱦᱮᱫᱤᱭᱟᱹ ᱠᱚᱞᱮᱱᱫᱨᱚᱱᱟᱛᱷ ᱢᱟᱱᱰᱤ ᱜᱚᱢᱠᱮ ᱦᱩᱞ ᱨᱮᱱᱟᱜ ᱚᱠᱟ ᱵᱤᱵᱚᱨᱚᱱ ᱟᱵᱚ ᱠᱚ ᱥᱟᱢᱟᱝ ᱨᱮᱭ ᱥᱚᱫᱚᱨ ᱟᱠᱟᱫᱟ᱾ ᱞᱟᱹᱭᱫᱟᱭ, ᱦᱩᱞ ᱨᱮᱭᱟᱜ ᱟᱨ ᱢᱤᱫ ᱧᱩᱛᱩᱢ ᱫᱚ ᱞᱟᱹᱲᱦᱟᱹᱭ᱾ ᱫᱤᱠᱩ ᱯᱟᱹᱨᱥᱤ ᱛᱮᱫᱚ ᱵᱤᱯᱞᱚᱵ ᱥᱮ ᱵᱤᱫᱽᱨᱳᱦᱚ ᱠᱚ ᱢᱮᱛᱟᱜᱼᱟ, ᱢᱮᱱᱟ᱾ ᱟᱫᱚ ᱞᱟᱹᱲᱦᱟᱹᱭ, ᱵᱤᱯᱞᱚᱵ ᱥᱮ ᱵᱤᱫᱽᱨᱳᱦᱚ ᱨᱮᱭᱟᱜ ᱢᱟᱱᱮ ᱫᱚ ᱢᱤᱫ ᱜᱮ ᱨᱮᱦᱚᱸ, ᱦᱩᱞ ᱢᱮᱱ ᱟᱠᱟᱫ ᱥᱮ ᱜᱚᱴᱟ ᱦᱚᱲᱢᱚ ᱨᱩᱢᱩᱧ ᱜᱚᱫᱚᱜᱼᱟ᱾ ᱥᱤᱨ ᱨᱮ ᱴᱩᱸᱰᱟᱹᱝᱚᱜᱼᱟ ᱞᱚᱞᱚ ᱢᱟᱭᱟᱢ, ᱫᱤᱥᱟᱹ ᱨᱩᱣᱟᱹᱲᱚᱜᱼᱟ 1855 ᱥᱟᱞ 30ᱥᱮ ᱡᱩᱱ ᱥᱟᱱᱛᱟᱞ ᱦᱩᱞ ᱨᱮᱭᱟᱜ ᱠᱟᱛᱷᱟ᱾ ᱱᱟᱜᱟᱢᱤᱭᱟᱹ ᱠᱚ ᱢᱮᱱ ᱟᱠᱟᱫᱟ, ᱮᱱᱦᱤᱞᱳᱜ ᱢᱮᱱ ᱫᱚ 30ᱥᱮ ᱡᱩᱱ 400 ᱟᱛᱳ ᱨᱮᱱ 10,000 ᱦᱚᱲ ᱥᱟᱱᱛᱟᱞ ᱯᱟᱨᱜᱟᱱᱟ ᱨᱮᱱᱟᱜ ᱵᱷᱚᱜᱽᱱᱟᱰᱤ ᱰᱟᱹᱦᱤ ᱨᱮ ᱡᱟᱣᱨᱟ ᱠᱟᱛᱮ ᱠᱚ ᱜᱚᱴᱟ ᱞᱮᱫᱟ ᱥᱟᱱᱛᱟᱞ ᱦᱩᱞ ᱞᱟᱹᱜᱤᱫ᱾ ᱟᱫᱚᱢ ᱫᱚ ᱱᱟᱜᱟᱢᱤᱭᱟᱹ ᱫᱚᱠᱚ ᱞᱟᱹᱭ ᱟᱠᱟᱫᱟ, 50,000 ᱦᱚᱲ ᱠᱚ ᱡᱟᱣᱨᱟ ᱞᱮᱱᱟ ᱵᱷᱚᱜᱽᱱᱟᱰᱤ ᱰᱟᱹᱦᱤ ᱨᱮᱭᱟᱜ ᱵᱟᱹᱭᱥᱤ ᱨᱮ᱾ ᱡᱟᱣᱨᱟ ᱦᱚᱲ ᱫᱚ ᱮᱠᱮᱱ ᱥᱟᱱᱛᱟᱞ, ᱢᱩᱱᱰᱟᱹ, ᱦᱳ, ᱠᱩᱲᱢᱤ ᱡᱟᱹᱛᱤ ᱥᱩᱢᱩᱝ ᱫᱚ ᱵᱟᱝᱟ, ᱛᱟᱦᱮᱸ ᱠᱟᱱᱟ ᱠᱚ ᱵᱟᱹᱲᱛᱤ ᱠᱟᱢᱟᱨ, ᱛᱟᱱᱛᱤ ᱠᱟᱢᱟᱨ, ᱠᱩᱝᱠᱟᱹᱞ, ᱡᱟᱹᱞᱤᱭᱟᱹ, ᱫᱷᱩᱵᱤ, ᱞᱟᱹᱯᱤᱛ ᱮᱢᱟᱱ ᱠᱚ᱾ ᱱᱚᱣᱟ ᱡᱟᱣᱨᱟ ᱚᱪᱚᱨᱮ ᱟᱹᱭᱩᱨ ᱠᱤᱱ ᱫᱚᱠᱤᱱ ᱛᱟᱦᱮᱸ ᱠᱟᱱᱟ ᱵᱷᱟᱜᱽᱱᱟᱰᱤ ᱪᱩᱱᱩ ᱢᱩᱨᱢᱩ ᱨᱮᱱ ᱵᱤᱨ ᱵᱟᱱᱴᱟ ᱦᱚᱯᱚᱱ ᱥᱤᱫᱩ ᱟᱨ ᱠᱟᱹᱱᱩ᱾ ᱚᱱᱟ ᱦᱤᱞᱳᱜ ᱵᱷᱚᱜᱽᱱᱟᱰᱤ ᱰᱟᱹᱦᱤ ᱨᱮᱭᱟᱜ ᱵᱟᱹᱭᱥᱤ ᱨᱮ ᱜᱚᱴᱟ ᱞᱮᱫᱟ ᱠᱚ, ᱟᱫᱚ ᱪᱮᱞᱮ ᱦᱚᱸ ᱦᱟᱥᱟ ᱨᱮᱭᱟᱜ ᱠᱷᱟᱡᱽᱱᱟ ᱵᱟᱝᱠᱚ ᱮᱢᱟ᱾ ᱡᱟᱦᱟᱸᱭ ᱠᱩᱥᱤ ᱡᱟᱦᱟᱸ ᱛᱤᱱᱟᱹᱜ ᱦᱟᱥᱟᱭ ᱪᱟᱥ ᱫᱟᱲᱮᱭᱟᱜᱼᱟ᱾ ᱟᱨ ᱥᱟᱱᱟᱢ ᱥᱟᱱᱛᱟᱲ ᱟᱜ ᱫᱮᱱᱟ ᱵᱟᱨᱤᱱ ᱟᱫᱚ ᱢᱮᱴᱟᱣ ᱮᱱᱟ᱾ ᱥᱤᱫᱩ ᱠᱟᱹᱱᱩ ᱛᱟᱹᱠᱤᱱ ᱤᱱ ᱦᱤᱞᱳᱜ ᱫᱤᱥᱚᱢ ᱦᱚᱲ ᱥᱟᱢᱟᱝ ᱨᱮ ᱜᱟᱨᱡᱟᱣ ᱛᱮ ᱠᱟᱛᱮ ᱠᱤᱱ ᱢᱮᱱ ᱞᱮᱫᱟ, "ᱦᱩᱞ, ᱦᱩᱞ, ᱦᱩᱞ᱾" ᱫᱤᱥᱚᱢ ᱨᱮ ᱰᱷᱟᱹᱨᱣᱟᱹᱜ ᱟᱥᱮᱱ ᱯᱮ, ᱨᱟᱡᱽ ᱵᱟᱹᱱᱩᱜ ᱠᱚᱣᱟ, ᱡᱚᱢᱤᱫᱟᱨ ᱵᱟᱹᱱᱩᱜ ᱠᱚᱣᱟ, ᱥᱚᱨᱠᱟᱨ ᱵᱟᱹᱱᱩᱜ ᱜᱮᱭᱟ, ᱱᱤᱛᱚᱜ ᱫᱚ ᱦᱚᱲ ᱦᱚᱯᱚᱱᱟᱜ ᱨᱟᱡᱽ ᱥᱮᱴᱮᱨᱮᱱᱟ᱾ ᱢᱮᱱᱠᱷᱟᱱ ᱪᱮᱫᱟᱜ ᱱᱚᱝᱠᱟ ᱠᱤᱨᱭᱟᱹ ᱠᱚ ᱦᱟᱛᱟᱣ ᱞᱮᱫᱟ ᱤᱱ ᱦᱤᱞᱳᱜ ᱦᱩᱞᱜᱟᱹᱨᱤᱭᱟᱹ ᱠᱚ? ᱦᱩᱞ ᱨᱮᱭᱟᱜ ᱦᱩᱞ ᱡᱚᱥ ᱫᱚ ᱪᱮᱫ ᱛᱟᱦᱮᱸ ᱠᱟᱱᱟ? ᱥᱩᱠ ᱥᱟᱱᱛᱤ ᱛᱮ ᱟᱹᱥᱩᱞᱚᱜ ᱠᱟᱱ ᱦᱚᱲ ᱦᱚᱯᱚᱱ ᱡᱟᱦᱟᱸ ᱡᱚᱠᱷᱟᱱ ᱥᱟᱱᱟᱢ ᱥᱮᱫ ᱛᱮ ᱨᱤᱰᱚᱡ ᱨᱚᱰᱚᱡ ᱟᱨ ᱟᱸᱫᱟᱜ ᱠᱚᱪᱞᱚᱱ ᱚᱪᱚ ᱟᱠᱚ ᱦᱚᱲ ᱢᱮᱱᱛᱮ ᱦᱚᱲ ᱵᱟᱝ ᱠᱚ ᱞᱮᱠᱷᱟᱜᱼᱟ᱾ ᱟᱯᱱᱟᱨᱟᱜ ᱟᱨᱡᱟᱣ ᱫᱷᱚᱱ ᱠᱚ ᱥᱤᱵᱚᱲ ᱚᱪᱚᱜᱼᱟ᱾ ᱵᱤᱨ ᱵᱩᱨᱩ ᱢᱟᱜ ᱴᱟᱺᱰᱤ ᱠᱟᱛᱮ ᱡᱟᱦᱟᱸ ᱚᱛ ᱦᱟᱥᱟ ᱠᱚ ᱛᱮᱭᱟᱨ, ᱚᱱᱟ ᱠᱚ ᱨᱮᱦᱚᱸ ᱮᱴᱟᱜ ᱠᱚᱜᱮ ᱠᱚ ᱟᱹᱢᱟᱹᱞᱤᱭᱟᱹ᱾ ᱱᱩᱱᱟᱹᱜ ᱦᱟᱹᱵᱤᱡ ᱮᱨᱟ ᱩᱨᱩ ᱵᱤᱱ ᱠᱩᱲᱟᱹᱭ ᱛᱮᱠᱚ ᱠᱷᱟᱴᱟᱣ ᱠᱚᱣᱟ, ᱠᱩᱲᱤ ᱦᱚᱯᱚᱱᱟᱜ ᱢᱟᱱ ᱤᱡᱽᱡᱚᱛ ᱠᱚ ᱱᱟᱥᱟᱣᱟ, ᱩᱱᱜᱮ ᱵᱟᱧᱪᱟᱣ ᱞᱟᱹᱜᱤᱫ ᱦᱚᱨ ᱰᱟᱦᱟᱨ ᱠᱚ ᱯᱤᱪᱷᱟᱹᱭᱟ᱾ ᱥᱟᱥᱮᱛ ᱚᱪᱚᱜ ᱠᱷᱚᱱ ᱦᱚᱲ ᱦᱚᱯᱚᱱ ᱢᱤᱫ ᱥᱮᱫ ᱵᱨᱤᱴᱤᱥ ᱥᱚᱨᱠᱟᱨᱟᱜ ᱥᱤᱭᱟᱹᱡᱟᱹᱨᱤ ᱟᱨ ᱢᱤᱫ ᱥᱮᱫ ᱟᱵᱚ ᱫᱤᱥᱚᱢ ᱨᱮᱱ ᱜᱮ ᱫᱤᱠᱩ ᱠᱚᱣᱟᱜ ᱱᱟᱦᱟᱪᱟᱨ᱾ ᱠᱷᱟᱱ ᱪᱷᱟᱹᱲ ᱧᱟᱢ ᱞᱟᱹᱜᱤᱫ ᱵᱤᱨ ᱵᱩᱨᱩ ᱠᱚᱨᱮ ᱵᱤᱨ ᱚᱵᱟᱥᱮᱫ ᱦᱚᱲ ᱦᱚᱯᱚᱱ ᱦᱩᱞ ᱞᱟᱹᱜᱤᱫ ᱮᱠᱲᱟᱨ ᱠᱚ ᱦᱟᱛᱟᱣ ᱞᱮᱫᱟ᱾ ᱥᱟᱱᱟ ᱛᱟᱦᱮᱸ ᱠᱟᱱᱟ ᱯᱷᱩᱨᱜᱟᱹᱞ ᱨᱮᱱᱟᱜ, ᱚᱱᱟ ᱯᱷᱩᱨᱜᱟᱹᱞ ᱨᱮᱭᱟᱜ ᱡᱚᱥ ᱫᱚ ᱛᱟᱦᱮᱸ ᱠᱟᱱᱟ ᱢᱤᱫ ᱢᱚᱡᱽ ᱡᱤᱣᱤ ᱡᱩᱰᱟᱹᱥᱤ ᱫᱤᱥᱚᱢ, ᱡᱟᱦᱟᱸ ᱨᱮ ᱵᱟᱝ ᱛᱟᱦᱮᱱᱟ ᱪᱤᱞᱤᱭᱟᱜ ᱦᱚᱸ ᱤᱠᱤᱞ ᱥᱤᱠᱤᱞ, ᱵᱟᱝ ᱛᱟᱦᱮᱱᱟ ᱥᱤᱵᱚᱲ ᱠᱚᱪᱞᱚᱱ, ᱪᱤᱞᱤᱭᱟᱜ ᱥᱤᱭᱟᱹᱡᱟᱹᱨᱤ, ᱡᱚᱛᱚ ᱠᱚ ᱡᱟᱦᱟᱸ ᱨᱮ ᱢᱤᱫ ᱥᱚᱢᱚᱱᱡᱚᱥ ᱥᱚᱢᱟᱱ᱾ ᱚᱱᱟ ᱛᱮᱜᱮ ᱛᱷᱚ ᱟᱠᱚᱣᱟᱜ ᱯᱚᱨᱚᱣᱟᱱᱟ ᱨᱮ ᱚᱞ ᱞᱟᱜᱼᱟ, ᱢᱚᱦᱟᱡᱚᱱ ᱠᱚ ᱯᱟᱯᱤ, ᱥᱚᱨᱠᱟᱨᱤᱭᱟᱹ ᱠᱟᱹᱢᱤᱭᱟᱹ ᱠᱚ ᱯᱟᱯᱤ, ᱟᱨ ᱥᱟᱦᱮᱵᱽ ᱠᱚ ᱯᱟᱯᱤ ᱠᱟᱱᱟ᱾ ᱚᱱᱟᱛᱮ ᱱᱩᱠᱩ ᱵᱤᱨᱩᱫᱽ ᱨᱮ ᱦᱩᱞ ᱠᱚ, ᱯᱟᱯ ᱵᱤᱨᱩᱫᱽ ᱨᱮ ᱦᱩᱞ ᱥᱮ ᱫᱷᱚᱨᱚᱢ ᱨᱮᱭᱟᱜ ᱦᱩᱞ ᱜᱮ᱾ ᱦᱮᱸ, ᱛᱚ ᱱᱚᱣᱟ ᱨᱤᱯᱳᱨᱴ ᱰᱮᱴ 10/12/1855᱾ ᱛᱟᱨᱯᱚᱨᱮ ᱪᱮᱫ ᱞᱮᱫᱟᱭ? ᱛᱟᱦᱚᱞᱮ ᱵᱟᱰᱟᱭᱚᱜ ᱠᱟᱱᱟ ᱦᱩᱞ ᱫᱚ ᱟᱪᱠᱟ ᱵᱟᱝ ᱦᱩᱭ ᱟᱠᱟᱱᱟ, ᱟᱹᱰᱤ ᱫᱤᱱ ᱯᱟᱹᱦᱤᱞ ᱠᱷᱚᱱ ᱨᱮᱦᱮᱫ ᱟᱠᱟᱱ ᱛᱟᱦᱮᱸ᱾ ᱦᱩᱞ ᱥᱮᱸᱜᱮᱞ 1855 ᱥᱟᱞ ᱨᱮᱭᱟᱜ 30ᱥᱮ ᱡᱩᱱ ᱫᱚ ᱥᱟᱞᱜᱟᱣ ᱞᱮᱱᱟ᱾ ᱢᱤᱫ ᱠᱟᱛᱷᱟᱛᱮ ᱦᱟᱨᱠᱮᱛ ᱟᱨ ᱥᱟᱥᱮᱛ ᱜᱮ ᱦᱩᱞ ᱡᱟᱱᱟᱢ ᱫᱟᱛᱟ ᱫᱚ᱾ ᱚᱱᱠᱟᱱ ᱠᱟᱛᱷᱟ ᱜᱮ ᱠᱮᱞᱠᱟᱴᱟ ᱨᱤᱵᱷᱤᱭᱩ 1856 ᱨᱮᱦᱚᱸ ᱚᱞ ᱟᱠᱟᱱᱟ ᱡᱮ ᱢᱟᱦᱟᱡᱚᱱ, ᱟᱢᱞᱟ ᱟᱨ ᱠᱤᱯᱤᱥᱟᱹᱲ ᱫᱤᱠᱩ ᱦᱚᱲ ᱠᱚ ᱟᱹᱰᱤ ᱞᱮᱠᱟᱛᱮ ᱦᱚᱲ ᱦᱚᱯᱚᱱ ᱠᱚ ᱵᱮᱵᱟᱹᱲᱤᱡ ᱠᱚ ᱥᱟᱛᱟᱣᱮᱫ ᱠᱚ ᱛᱟᱦᱮᱸ᱾ ᱱᱚᱝᱠᱟᱱ ᱵᱮᱵᱟᱹᱲᱤᱡ, ᱱᱚᱝᱠᱟᱱ ᱵᱮᱥᱚᱢᱟᱡᱽ ᱥᱟᱢᱟᱡᱤᱠ ᱟᱨ ᱚᱱᱫᱷᱚᱱ ᱱᱤᱛᱤ, ᱡᱮᱞᱮᱠᱟ ᱫᱟᱢᱤᱱᱤ ᱠᱳᱦᱚ ᱨᱮ ᱟᱹᱰᱤ ᱵᱚᱪᱷᱚᱨ ᱦᱟᱹᱵᱤᱡ ᱛᱟᱦᱮᱸ ᱦᱮᱡ ᱞᱮᱱᱟ, ᱚᱱᱟ ᱨᱮᱭᱟᱜ ᱦᱚᱵᱚᱨ ᱨᱮ ᱡᱳᱞ ᱨᱟᱠᱟᱵ ᱫᱟᱲᱮᱭᱟᱜ ᱞᱮᱠᱟᱱ ᱟᱹᱰᱤ ᱡᱤᱱᱤᱥ ᱜᱮ ᱛᱟᱦᱮᱸ ᱠᱟᱱᱟ, ᱡᱟᱦᱟᱸ ᱠᱚᱫᱚ ᱡᱟᱦᱟᱸ ᱛᱤᱱ ᱨᱮᱜᱮ ᱡᱳᱞ ᱨᱟᱠᱟᱵ ᱫᱟᱲᱮᱭᱟᱜᱼᱟ᱾ ᱡᱚᱠᱷᱚᱱ ᱜᱮ ᱠᱚᱪᱞᱚᱱ ᱥᱮ ᱦᱟᱨᱠᱮᱛ ᱧᱟᱢᱮᱫ ᱠᱚᱣᱟ, ᱥᱟᱦᱟᱣ ᱫᱟᱲᱮ ᱪᱟᱵᱟᱜᱼᱟ᱾ ᱪᱮᱫᱟᱜ ᱚᱱᱟ ᱚᱞ ᱟᱠᱟᱱᱟ? ᱫᱮᱞᱟ ᱵᱚᱱ ᱵᱟᱰᱟᱭ ᱞᱮᱜᱮ᱾ 1899 ᱥᱟᱞ ᱵᱟ 1799 ᱥᱟᱞ, ᱯᱚᱨᱟᱫᱷᱤᱱ ᱫᱤᱥᱚᱢ᱾ 1799 ᱥᱟᱞ ᱯᱚᱨᱟᱫᱷᱤᱱ ᱫᱤᱥᱚᱢ, ᱠᱞᱤᱵᱞᱮᱱᱰ ᱚᱜᱟᱥᱴ, ᱩᱱᱫᱚ ᱵᱷᱟᱜᱚᱞᱯᱩᱨ ᱨᱮᱱ ᱠᱟᱞᱮᱠᱴᱟᱨ ᱦᱩᱫᱟᱹ ᱨᱮᱭ ᱠᱟᱹᱢᱤ ᱠᱟᱱ ᱛᱟᱦᱮᱸᱫ ᱟᱨ ᱨᱟᱡᱽᱢᱚᱦᱚᱞ ᱵᱩᱨᱩ ᱨᱮᱱ ᱟᱺᱜᱤᱵᱷᱟᱹᱨᱤᱭᱟᱹ ᱠᱟᱯᱴᱮᱱ ᱡᱮᱢᱥ ᱵᱟᱨᱩᱱᱟᱜ ᱴᱷᱟᱶ ᱨᱮᱦᱚᱸᱭ ᱠᱟᱹᱢᱤ ᱠᱟᱱ ᱛᱟᱦᱮᱸᱫ᱾ ᱤᱝᱨᱮᱡᱽ ᱥᱚᱨᱠᱟᱨ ᱨᱟᱡᱽᱢᱚᱦᱚᱞ ᱵᱩᱨᱩ ᱟᱧᱪᱟᱨ ᱨᱮᱭᱟᱜ 1363 ᱵᱚᱨᱜᱚ ᱢᱟᱭᱤᱞ ᱦᱟᱥᱟ ᱛᱟᱨᱛᱮᱭ ᱮᱴᱮᱫ ᱵᱷᱤᱱᱟᱹ ᱠᱮᱫᱟ᱾ ᱵᱤᱨ ᱵᱩᱨᱩ ᱛᱮ ᱛᱟᱦᱮᱱ ᱠᱟᱱ ᱛᱟᱦᱮᱸ ᱵᱤᱨ ᱦᱚᱲᱟᱜ, ᱢᱮᱱᱫᱚ ᱯᱟᱦᱟᱲᱤᱭᱟᱹ, ᱥᱩᱵᱤᱫᱷᱟ ᱞᱟᱹᱜᱤᱫ ᱛᱮ᱾ ᱛᱟᱨᱛᱮ ᱮᱴᱮᱫ ᱵᱷᱤᱱᱟᱹ ᱴᱷᱟᱶ ᱫᱚᱭ ᱧᱩᱛᱩᱢᱟᱫᱟ ᱫᱟᱢᱤᱱᱤ ᱠᱳᱦᱚ᱾ ᱱᱚᱣᱟ ᱫᱚ ᱯᱷᱚᱨᱟᱥᱤ ᱟᱹᱲᱟᱹ ᱠᱟᱱᱟ᱾ ᱥᱟᱱᱛᱟᱲᱤ ᱛᱮᱫᱚ ᱵᱩᱨᱩ ᱟᱧᱪᱟᱨ ᱜᱮ᱾ ᱱᱚᱣᱟ ᱵᱩᱨᱩ ᱟᱧᱪᱟᱨ ᱨᱮᱠᱚ ᱛᱟᱦᱮᱱ ᱠᱟᱱ ᱯᱟᱦᱟᱲᱤᱭᱟᱹ ᱠᱚᱴᱷᱮᱱ ᱠᱷᱚᱱ ᱮᱛᱚᱦᱚᱵ ᱥᱮᱫ ᱫᱚ ᱤᱝᱨᱮᱡᱽ ᱥᱚᱨᱠᱟᱨ ᱠᱷᱟᱡᱽᱱᱟ ᱦᱟᱛᱟᱣᱮ ᱮᱦᱚᱵ ᱮᱱᱠᱷᱟᱱ ᱯᱟᱦᱟᱲᱤᱭᱟᱹ ᱠᱚᱫᱚ ᱵᱩᱨᱩ ᱟᱧᱪᱟᱨ ᱨᱮ ᱛᱟᱦᱮᱱ ᱵᱟᱝᱠᱚ ᱨᱮᱵᱮᱱ ᱞᱮᱱᱟ᱾ ᱩᱱᱫᱚ ᱤᱝᱨᱮᱡᱽ ᱥᱚᱨᱠᱟᱨ ᱟᱨᱦᱚᱸᱭ ᱞᱟᱹᱭ ᱥᱟᱰᱮ ᱠᱮᱫᱟ, ᱡᱟᱦᱟᱸᱭ ᱡᱟᱦᱟᱸᱭ ᱛᱤᱱᱟᱹᱜ ᱮ ᱫᱟᱲᱮᱭᱟᱜᱼᱟ, ᱫᱟᱢᱤᱱᱤ ᱠᱚᱦᱚ ᱨᱮ ᱟᱡ ᱠᱩᱥᱤ ᱠᱷᱮᱛ ᱟᱦᱟᱨᱮ ᱵᱮᱱᱟᱣ ᱡᱚᱝ ᱫᱟᱲᱮᱭᱟᱜᱼᱟ ᱟᱨ ᱚᱱᱟ ᱞᱟᱹᱜᱤᱫ ᱫᱚ ᱠᱷᱟᱡᱽᱱᱟ ᱮᱢᱚᱜ ᱵᱟᱝ ᱦᱩᱭᱩᱜᱼᱟ᱾ ᱱᱚᱣᱟ ᱠᱟᱛᱷᱟ ᱠᱚ ᱟᱸᱡᱚᱢ ᱧᱟᱢ ᱠᱟᱛᱮᱫ ᱵᱟᱸᱠᱩᱲᱟ, ᱵᱤᱨᱵᱷᱩᱢ, ᱢᱟᱱᱵᱷᱩᱢ, ᱢᱚᱭᱩᱨᱵᱷᱚᱸᱡᱽ, ᱢᱮᱫᱽᱱᱤᱯᱩᱨ, ᱦᱟᱡᱟᱨᱤᱵᱟᱜᱽ ᱮᱢᱟᱱ ᱠᱷᱚᱱ ᱡᱷᱟᱲ ᱡᱷᱟᱲ ᱦᱚᱲ ᱦᱚᱯᱚᱱ ᱫᱟᱢᱱᱤ ᱠᱚ ᱨᱮ ᱦᱮᱡ ᱠᱟᱛᱮᱫ ᱜᱤᱨᱟᱹᱵᱟᱹᱥᱤ ᱠᱚ ᱮᱦᱚᱵ ᱮᱱᱟ᱾ ᱵᱤᱨ ᱵᱩᱨᱩ ᱡᱚᱜ ᱥᱟᱯᱷᱟ ᱠᱟᱛᱮᱫ ᱟᱞᱟᱱ ᱡᱮᱞᱟᱱ ᱠᱷᱮᱛ ᱵᱟᱹᱫᱽ ᱠᱚ ᱛᱮᱭᱟᱨ ᱟᱱᱟ᱾ ᱮᱛᱚᱦᱚᱵ ᱮᱱᱟ ᱦᱮᱥᱮᱡ ᱥᱮᱠᱮᱡ ᱱᱟᱣᱟ ᱡᱤᱭᱚᱱ᱾ ᱛᱷᱚᱲᱟ ᱫᱤᱱ ᱠᱷᱟᱱ ᱜᱮ ᱱᱚᱣᱟ ᱥᱩᱞᱩᱠ ᱡᱤᱭᱚᱱ ᱨᱮ ᱛᱤᱱ ᱨᱮᱪᱚᱝ ᱠᱮᱱᱟᱨᱟᱢ ᱢᱚᱦᱟᱡᱚᱱ ᱟᱨ ᱵᱮᱪᱟᱨᱟᱢ ᱥᱩᱲᱤ ᱞᱮᱠᱟᱱ ᱦᱚᱲ ᱠᱚ ᱵᱚᱞᱚ ᱟᱠᱟᱱ ᱛᱟᱦᱮᱸᱫ᱾ ᱥᱟᱱᱛᱟᱲ ᱚᱱᱟ ᱫᱚ ᱵᱟᱝ ᱠᱚ ᱵᱩᱡᱽ ᱫᱟᱲᱮᱭᱟᱜ ᱛᱟᱦᱮᱱᱟ᱾ ᱩᱱ ᱨᱮᱭᱟᱜ ᱥᱚᱢᱟᱡᱽ ᱡᱤᱭᱚᱱ ᱨᱮ ᱯᱚᱭᱥᱟ ᱠᱟᱹᱣᱰᱤ ᱨᱮᱭᱟᱜ ᱪᱚᱞ ᱫᱚ ᱵᱟᱝ ᱛᱟᱦᱮᱸ ᱠᱟᱱᱟ᱾ ᱦᱳᱲᱳ ᱪᱟᱣᱞᱮ ᱛᱮᱜᱮ ᱥᱟᱱᱛᱟᱲ ᱦᱚᱯᱚᱱ ᱫᱚ ᱵᱩᱞᱩᱝ ᱥᱩᱱᱩᱢ, ᱞᱩᱜᱽᱲᱤᱡ ᱞᱟᱯᱚ ᱠᱚ ᱵᱚᱫᱚᱞᱮᱫ ᱛᱟᱦᱮᱸ ᱠᱟᱱᱟ᱾ ᱵᱮᱯᱟᱨᱤᱭᱟᱹ ᱠᱚ ᱠᱤᱨᱤᱧ ᱡᱚᱠᱷᱟᱱ ᱫᱚ ᱫᱟᱜ ᱞᱮᱠᱟᱱ ᱫᱚᱨ ᱛᱮᱠᱚ ᱦᱟᱛᱟᱣᱟ ᱟᱨ ᱟᱹᱠᱷᱨᱤᱧ ᱡᱚᱠᱷᱟᱱ ᱫᱚ ᱵᱩᱨᱩ ᱞᱮᱠᱟᱱ ᱫᱚᱨ ᱛᱮᱠᱚ ᱮᱢᱚᱜᱼᱟ᱾ ᱢᱚᱦᱟᱡᱚᱱ ᱠᱚᱦᱚᱸ ᱦᱟᱛᱟᱣ ᱡᱚᱠᱷᱟᱱ ᱫᱚ ᱞᱟᱹᱴᱩ ᱞᱟᱹᱴᱩ ᱯᱟᱹᱭᱞᱟᱹ ᱛᱮᱠᱚ ᱥᱚᱝ ᱦᱟᱛᱟᱣᱟ᱾ ᱧᱩᱛᱩᱢ ᱫᱚ ᱛᱟᱦᱮᱸ ᱠᱟᱱᱟ ᱠᱮᱱᱟᱨᱟᱢ ᱥᱮ ᱵᱚᱲᱚ ᱵᱚᱭ, ᱟᱨ ᱟᱠᱚ ᱮᱢᱚᱜ ᱡᱚᱠᱷᱟᱱ ᱫᱚ ᱠᱟᱹᱴᱤᱡ ᱯᱟᱹᱭᱞᱟᱹ ᱛᱮᱠᱚ ᱮᱢᱚᱜᱼᱟ, ᱡᱟᱦᱟᱸ ᱨᱮᱭᱟᱜ ᱧᱩᱛᱩᱢ ᱫᱚ ᱵᱮᱪᱟᱨᱟᱢ ᱥᱮ ᱪᱷᱳᱴᱳ ᱵᱳᱣ᱾ ᱮᱠᱮᱱ ᱤᱱᱟᱹ ᱥᱩᱢᱩᱝ ᱠᱤᱪᱷᱩ ᱨᱮᱸᱜᱮᱡ ᱫᱤᱱ ᱨᱮ ᱵᱟᱝᱠᱷᱟᱱ ᱨᱩᱣᱟᱹ ᱦᱟᱹᱥᱩ ᱨᱮ, ᱵᱟᱯᱞᱟ ᱵᱤᱦᱟᱹ ᱨᱮ ᱞᱟᱹᱠᱛᱤ ᱡᱚᱦᱚᱡ ᱦᱳᱲᱳ ᱫᱟᱫᱚᱱ ᱠᱚ ᱮᱢᱚᱜ ᱠᱟᱱ ᱛᱟᱦᱮᱸᱫ᱾ ᱚᱱᱟ ᱫᱮᱱᱟ ᱢᱚᱬᱮ ᱫᱷᱟᱣᱮᱢ ᱦᱟᱞᱟᱭ ᱨᱮᱦᱚᱸ ᱢᱚᱦᱟᱡᱚᱱ ᱠᱟᱛᱷᱟ ᱨᱮᱫᱚ ᱵᱟᱝ ᱦᱟᱞᱟᱜ ᱠᱟᱱ ᱛᱟᱦᱮᱸᱱ ᱟᱨ ᱫᱮᱱᱟ ᱜᱮᱢ ᱦᱟᱞᱟ ᱫᱟᱲᱮᱭᱟᱜ ᱠᱷᱟᱱ ᱠᱷᱮᱛ ᱵᱟᱹᱫᱽ ᱦᱚᱸᱠᱚ ᱥᱤᱵᱚᱲ ᱦᱟᱛᱟᱣᱮᱫ ᱛᱟᱦᱮᱸᱫ᱾ ᱟᱫᱚᱢ ᱡᱚᱠᱷᱚᱱ ᱫᱚ ᱮᱨᱟ ᱦᱚᱯᱚᱱ ᱵᱤᱱ ᱠᱩᱲᱟᱹᱭ ᱛᱮ ᱡᱮᱣᱮᱫ ᱵᱷᱳᱨ ᱠᱚ ᱠᱷᱟᱴᱟᱣᱮᱫ ᱠᱚ ᱛᱟᱦᱮᱱᱟ᱾ ᱚᱠᱟ ᱚᱠᱟ ᱡᱚᱠᱷᱚᱱ ᱫᱚ ᱫᱮᱱᱟ ᱫᱟᱭᱛᱮ ᱜᱟᱹᱭ ᱠᱟᱰᱟ ᱛᱷᱟᱹᱨᱤ ᱵᱟᱹᱴᱤ ᱥᱟᱱᱟᱢ ᱠᱚ ᱨᱮᱡ ᱦᱟᱛᱟᱣᱮᱫ ᱛᱟᱦᱮᱸ ᱠᱟᱱᱟ᱾ ᱱᱩᱱᱟᱹᱜ ᱦᱟᱹᱵᱤᱡ ᱵᱟᱹᱦᱩ ᱮᱨᱟ ᱠᱚᱣᱟᱜ ᱛᱤ ᱠᱷᱚᱱ ᱢᱮᱲᱦᱮᱫ ᱥᱟᱠᱟᱢ ᱦᱚᱸᱠᱚ ᱨᱟᱲᱟ ᱤᱫᱤᱭᱮᱫ ᱛᱟᱦᱮᱸ ᱠᱟᱱᱟ᱾ ᱵᱮᱯᱟᱨᱤ, ᱡᱚᱢᱤᱫᱟᱨ, ᱯᱩᱞᱤᱥ ᱥᱟᱦᱮᱵᱽ, ᱦᱟᱹᱠᱤᱢ ᱡᱷᱚᱛᱚ ᱜᱮ ᱱᱚᱣᱟ ᱱᱟᱦᱟᱪᱟᱨ ᱨᱮ ᱟᱯᱟᱞ ᱦᱮᱫ ᱛᱮ ᱡᱚᱯᱲᱟᱣ ᱠᱚ ᱛᱟᱦᱮᱸ ᱠᱟᱱᱟ᱾ ᱥᱟᱱᱛᱟᱲ ᱦᱚᱯᱚᱱᱟᱜ ᱨᱟᱜ ᱨᱚᱲ ᱟᱸᱡᱚᱢ ᱨᱮᱭᱟᱜ ᱯᱩᱞᱤᱥ ᱥᱟᱦᱮᱵᱽ ᱠᱚᱣᱟᱜ ᱥᱚᱢᱚᱭ ᱜᱮ ᱵᱟᱝ ᱦᱩᱭᱩᱜ ᱠᱟᱱ ᱛᱟᱠᱚᱣᱟ᱾ ᱠᱳᱨᱴ ᱠᱟᱪᱷᱟᱨᱤ ᱫᱚ ᱛᱟᱦᱮᱸ ᱠᱟᱱᱟ ᱟᱹᱰᱤ ᱥᱟᱺᱜᱤᱧ ᱵᱷᱟᱜᱚᱞᱯᱩᱨ ᱨᱮ᱾ ᱚᱸᱰᱮ ᱥᱮᱱ ᱠᱟᱛᱮ ᱞᱟᱹᱞᱤᱥ ᱨᱮᱦᱚᱸ ᱥᱩᱞᱩᱠ ᱵᱤᱪᱟᱹᱨ ᱧᱟᱢᱚᱜ, ᱚᱱᱟ ᱦᱚᱸ ᱩᱯᱟᱹᱭ ᱵᱟᱝ ᱛᱟᱦᱮᱸ ᱠᱟᱱᱟ᱾ ᱚᱱᱟᱛᱮ ᱚᱱᱛᱮ ᱫᱚ ᱦᱚᱲ ᱦᱚᱯᱚᱱ ᱵᱟᱝ ᱠᱚ ᱥᱮᱱᱚᱜ ᱠᱟᱱ ᱛᱟᱦᱮᱸᱫ᱾ ᱱᱚᱣᱟ ᱫᱚ ᱠᱚᱪᱞᱚᱱ ᱟᱨ ᱱᱟᱦᱟᱪᱟᱨ ᱥᱟᱶᱛᱮ ᱥᱟᱶᱛᱮᱜᱮ ᱟᱨᱦᱚᱸ ᱢᱤᱫ ᱡᱩᱞᱩᱢ ᱨᱮᱭᱟᱜ ᱫᱩᱣᱟᱹᱨ ᱡᱷᱤᱡ ᱞᱮᱱᱟ᱾ ᱚᱱᱟ ᱫᱚ ᱫᱟᱢᱤᱱᱤ ᱠᱚ ᱛᱟᱞᱟᱛᱮ ᱢᱤᱫ ᱞᱟᱭᱤᱱ ᱵᱟᱹᱭᱥᱟᱹᱣ᱾ ᱱᱚᱣᱟ ᱠᱚ ᱠᱟᱹᱢᱤ ᱧᱮᱞ ᱡᱟᱦᱟᱸᱭ ᱤᱝᱨᱮᱡᱽ ᱥᱟᱦᱮᱵᱽ ᱠᱚ ᱦᱮᱡ ᱞᱮᱱᱟ, ᱩᱱᱠᱩ ᱫᱚ ᱵᱤᱱ ᱜᱚᱱᱚᱝ ᱛᱮ ᱦᱚᱲ ᱦᱚᱯᱚᱱ ᱨᱤᱱ ᱥᱤᱢ, ᱜᱮᱰᱮ ᱠᱚ ᱡᱚᱢᱮᱫ ᱠᱚ ᱛᱟᱦᱮᱸ ᱠᱟᱱᱟ ᱟᱨ ᱥᱟᱱᱛᱟᱲ ᱠᱩᱲᱤ ᱦᱚᱯᱚᱱᱟᱜ ᱢᱟᱹᱱ ᱫᱷᱚᱨᱚᱢ ᱠᱚ ᱱᱟᱥᱟᱣᱮᱫ ᱛᱟᱦᱮᱸ ᱠᱟᱱᱟ᱾ ᱱᱚᱝᱠᱟ ᱥᱟᱥᱮᱛ, ᱠᱚᱪᱞᱚᱱ, ᱥᱤᱭᱟᱹᱡᱟᱹᱨᱤ ᱛᱤᱢᱤᱱ ᱫᱤᱱ ᱠᱚ ᱥᱟᱦᱟᱣᱟ ᱨᱮᱸᱜᱮᱡ ᱚᱨᱮᱡ ᱦᱚᱲ ᱦᱚᱯᱚᱱ? ᱢᱟᱲᱟᱝ ᱢᱟᱲᱟᱝ ᱫᱚ ᱪᱟᱸᱫᱚ ᱵᱚᱸᱜᱟ ᱠᱚ ᱨᱟᱜ ᱨᱚᱫᱷᱚᱱᱟᱭ ᱠᱟᱱ ᱛᱟᱦᱮᱸᱫ, "ᱪᱟᱸᱫᱚ, ᱟᱢ ᱫᱚ ᱪᱮᱫᱟᱜ ᱱᱩᱱᱟᱹᱜ ᱮᱢ ᱥᱟᱛᱟᱣᱮᱫ ᱚᱪᱚᱭᱮᱫ ᱞᱮᱭᱟ?" ᱢᱮᱱᱠᱷᱟᱱ ᱵᱟᱝ, ᱛᱟᱭᱚᱢ ᱛᱮᱠᱚ ᱵᱩᱡᱽ ᱠᱮᱫᱟ, ᱥᱮᱨᱢᱟ ᱠᱷᱚᱱ ᱪᱟᱸᱫᱚ ᱟᱬᱜᱚ ᱠᱟᱛᱮᱫ ᱫᱚ ᱵᱟᱭ ᱫᱩᱜ ᱫᱟᱨᱟᱢ ᱠᱚᱣᱟ᱾ ᱱᱚᱣᱟ ᱥᱟᱛᱟᱣ ᱠᱷᱚᱱ ᱵᱟᱧᱪᱟᱣ ᱞᱟᱹᱜᱤᱫ ᱫᱚ ᱞᱟᱹᱲᱦᱟᱹᱭ ᱦᱩᱭᱩᱜ ᱛᱟᱠᱚᱣᱟ᱾ ᱦᱩᱞᱜᱟᱹᱨᱤᱭᱟᱹ ᱥᱤᱫᱩ ᱠᱟᱹᱱᱩ ᱦᱚᱸᱠᱤᱱ ᱵᱩᱡᱽ ᱛᱤᱭᱳᱜ ᱠᱮᱫᱟ, ᱥᱟᱱᱛᱟᱲ ᱠᱚ ᱡᱩᱢᱤᱫ ᱠᱚ ᱦᱩᱭᱩᱜ ᱠᱷᱟᱱ ᱴᱷᱟᱹᱠᱩᱨᱟᱜ ᱡᱤᱣᱟᱜ ᱠᱟᱱᱟ ᱞᱟᱹᱲᱦᱟᱹᱭ ᱞᱟᱹᱭ ᱯᱟᱥᱱᱟᱣ ᱦᱩᱭᱩᱜᱼᱟ᱾ ᱴᱷᱟᱹᱠᱩᱨᱮ ᱢᱮᱱ ᱟᱠᱟᱫᱟ, ᱱᱚᱣᱟ ᱫᱤᱥᱚᱢ ᱫᱚ ᱥᱟᱦᱮᱵᱽ ᱠᱚᱣᱟᱜ ᱫᱚ ᱵᱟᱝ ᱠᱟᱱᱟ᱾ ᱴᱷᱟᱹᱠᱩᱨ ᱜᱮ ᱞᱟᱹᱲᱦᱟᱹᱭ ᱨᱮᱭᱟᱜ ᱢᱟᱦᱟᱛ ᱦᱟᱹᱛᱭᱟᱹᱨ ᱫᱚ ᱦᱚᱲ ᱦᱚᱯᱚᱱᱟᱜ ᱛᱤᱨᱮᱭ ᱪᱟᱞ ᱟᱠᱟᱣᱟ᱾ ᱯᱚᱨᱣᱟᱱᱟ 10 ᱥᱨᱟᱵᱚᱱ 1262 ᱥᱟᱞ᱾ ᱱᱚᱝᱠᱟ ᱠᱟᱛᱮᱫ ᱟᱛᱳ ᱟᱛᱳ ᱥᱟᱨᱡᱚᱢ ᱜᱤᱨᱟᱹ ᱠᱳᱞ ᱠᱮᱫᱟ᱾ ᱥᱟᱨᱡᱚᱢ ᱜᱤᱨᱟᱹ ᱯᱟᱥᱱᱟᱣ ᱮᱱᱟ, ᱥᱟᱶ ᱥᱟᱶᱛᱮ ᱦᱚᱲ ᱦᱚᱯᱚᱱ ᱠᱚ ᱪᱟᱝᱢᱟᱜᱟᱣ ᱵᱮᱨᱮᱫ ᱮᱱᱟ᱾ ᱟᱡ ᱠᱟᱛᱷᱟᱡ ᱥᱟᱱᱟᱢ ᱠᱚ ᱥᱟᱹᱛ ᱥᱟᱯᱲᱟᱣ ᱟᱠᱟᱱ ᱛᱟᱦᱮᱸ ᱠᱟᱱ ᱞᱮᱠᱟ᱾ ᱵᱤᱨ ᱵᱩᱨᱩ ᱜᱟᱰᱟ ᱢᱩᱰᱩ ᱯᱟᱨᱚᱢ ᱠᱟᱛᱮᱫ ᱵᱷᱚᱜᱽᱱᱟᱰᱤ ᱰᱟᱹᱦᱤ ᱨᱮ ᱦᱟᱡᱟᱨ ᱦᱟᱡᱟᱨ ᱦᱚᱲ ᱦᱚᱯᱚᱱ ᱠᱚ ᱡᱟᱣᱨᱟᱣᱮᱱᱟ᱾ ᱥᱟᱯᱟᱵ ᱛᱟᱠᱚ ᱫᱚ ᱟᱜᱼᱥᱟᱨ, ᱠᱟᱹᱯᱤ, ᱴᱟᱸᱜᱟ, ᱵᱟᱹᱴᱩᱞ ᱟᱨ ᱴᱟᱢᱟᱠ ᱛᱩᱢᱫᱟᱜ, ᱡᱷᱟᱹᱭ ᱠᱚᱨᱛᱟᱞ, ᱥᱟᱠᱣᱟ ᱥᱤᱸᱜᱟᱹᱨ ᱮᱢᱟᱱ᱾ ᱵᱤᱨ ᱨᱮᱱ ᱰᱟᱴᱠᱟᱴ ᱠᱩᱞ ᱵᱟᱱᱟ ᱡᱷᱚᱲᱟ ᱛᱩᱫ ᱨᱮᱭᱟᱜ ᱢᱤᱫ ᱱᱤᱥᱟᱹᱱ᱾ ᱥᱤᱫᱩ ᱠᱟᱹᱱᱩ ᱛᱟᱹᱠᱤᱱ ᱟᱹᱭᱩᱨ ᱛᱮ ᱡᱚᱢᱤᱫᱟᱨ, ᱢᱚᱦᱟᱡᱚᱱ ᱟᱨ ᱤᱝᱨᱮᱡᱽ ᱥᱚᱨᱠᱟᱨ ᱵᱤᱨᱩᱫᱽ ᱨᱮ ᱦᱩᱞ ᱞᱟᱹᱜᱤᱫ ᱠᱤᱨᱭᱟᱹ ᱠᱚ ᱦᱟᱛᱟᱣ ᱠᱮᱫᱟ᱾ ᱵᱷᱚᱜᱽᱱᱟᱰᱤ ᱰᱟᱹᱦᱤ ᱨᱮ ᱦᱟᱡᱟᱨ ᱦᱟᱡᱟᱨ ᱦᱚᱲ ᱦᱚᱯᱚᱱ᱾ ᱮᱛᱚᱦᱚᱵ ᱮᱱᱟ ᱥᱟᱱᱛᱟᱞ ᱦᱩᱞ 1855 ᱥᱟᱞ ᱨᱮᱭᱟᱜ 17 ᱡᱩᱞᱟᱭ᱾ ᱯᱤᱭᱟᱹᱞᱯᱩᱨ ᱞᱟᱹᱲᱦᱟᱹᱭ ᱨᱮ ᱥᱟᱱᱛᱟᱲ ᱠᱚ ᱡᱤᱛᱠᱟᱹᱨ ᱞᱮᱱ ᱨᱮᱦᱚᱸ, ᱚᱱᱟ ᱥᱟᱞ ᱨᱮᱭᱟᱜ ᱜᱮ ᱚᱠᱴᱳᱵᱚᱨ ᱪᱟᱸᱫᱳ ᱥᱚᱝᱜᱨᱟᱢᱯᱩᱨ ᱨᱮᱭᱟᱜ ᱞᱟᱹᱲᱦᱟᱹᱭ ᱨᱮᱫᱚ ᱤᱝᱨᱮᱡᱽ ᱥᱚᱨᱠᱟᱨ ᱨᱮᱱ ᱵᱟᱱᱫᱩᱠᱤᱭᱟᱹ ᱥᱮᱱᱟ ᱴᱷᱮᱱ ᱥᱟᱱᱛᱟᱲ ᱦᱩᱞᱜᱟᱹᱨᱤᱭᱟᱹ ᱵᱟᱝ ᱠᱚ ᱫᱟᱲᱮ ᱞᱮᱱᱟ᱾ ᱥᱤᱫᱩ ᱠᱟᱹᱱᱩ ᱠᱤᱱ ᱥᱟᱵ ᱦᱚᱪᱚᱭᱮᱱᱟ᱾ ᱛᱷᱚᱲᱟ ᱫᱤᱱ ᱞᱟᱹᱜᱤᱫ ᱦᱩᱞ ᱥᱮᱸᱜᱮᱞ ᱫᱚ ᱤᱬᱤᱡ ᱦᱟᱛᱟᱲ ᱞᱮᱱᱟ, ᱢᱮᱱᱠᱷᱟᱱ ᱦᱩᱞ ᱛᱟᱭᱚᱢ ᱦᱚᱸ ᱦᱩᱞ ᱫᱚ ᱦᱟᱸᱰᱮ ᱱᱟᱰᱮ ᱦᱩᱭ ᱵᱟᱲᱟᱜ ᱠᱟᱱ ᱛᱟᱦᱮᱸ ᱠᱟᱱᱟ ᱜᱮ᱾ ᱱᱚᱜᱼᱚᱭ ᱱᱚᱝᱠᱟ ᱫᱤᱥᱚᱢ ᱯᱷᱩᱨᱜᱟᱹᱞ ᱞᱟᱹᱲᱦᱟᱹᱭ ᱨᱮ ᱥᱟᱱᱛᱟᱲ ᱦᱩᱞᱜᱟᱹᱨᱤᱭᱟᱹ ᱠᱚ ᱵᱟᱝ ᱠᱚ ᱫᱟᱲᱮᱭᱟᱠᱟᱱ ᱨᱮᱦᱚᱸ ᱦᱩᱞ ᱨᱮᱭᱟᱜ ᱤᱛᱟᱹ ᱫᱚᱠᱚ ᱪᱷᱩᱢᱵᱽᱲᱟᱹᱣ ᱦᱚᱴᱚ ᱟᱠᱟᱫᱟ᱾ ᱱᱚᱣᱟ ᱜᱮ ᱥᱟᱱᱛᱟᱲ ᱦᱩᱞ ᱨᱮᱭᱟᱜ ᱠᱷᱟᱴᱚ ᱢᱟᱪᱷᱟ ᱪᱤᱛᱟᱹᱨ ᱫᱚ᱾ ᱫᱤᱥᱚᱢ ᱯᱷᱩᱨᱜᱟᱹᱞ ᱠᱟᱛᱮ 58 ᱥᱮᱨᱢᱟ ᱦᱩᱭᱩᱜ ᱠᱟᱱᱟ᱾ ᱥᱚᱢᱟᱡᱽ ᱡᱤᱭᱚᱱ ᱨᱮᱦᱚᱸ ᱵᱚᱦᱚᱲ ᱵᱚᱦᱚᱲ ᱜᱟᱰᱟ ᱫᱟᱜ ᱟᱹᱛᱩ ᱟᱠᱟᱱᱟ᱾ ᱯᱟᱹᱦᱤᱞ ᱠᱷᱚᱱ ᱫᱚ ᱚᱞ ᱟᱹᱠᱤᱞ ᱵᱚᱱ ᱪᱮᱢᱮᱫ ᱟᱠᱟᱫᱟ ᱴᱷᱤᱠ ᱜᱮ, ᱢᱮᱱᱠᱷᱟᱱ ᱱᱟᱦᱟᱜ ᱵᱤᱫᱟᱹᱞ ᱦᱚᱸ ᱥᱟᱱᱛᱟᱲᱟᱜ ᱦᱟᱞᱚᱛ ᱫᱚ ᱮᱱᱟᱝ ᱞᱮᱠᱟᱜᱮ᱾ ᱩᱱ ᱵᱤᱫᱟᱹᱞ ᱞᱮᱠᱟ ᱜᱮ ᱥᱟᱥᱚᱱᱤᱭᱟᱹ ᱠᱚᱨᱮᱱ ᱪᱟᱹᱴᱭᱟᱹᱞ ᱥᱟᱱᱟᱢ ᱠᱚ ᱴᱷᱤᱠ ᱜᱮᱭᱟ ᱢᱮᱱ ᱛᱮᱠᱚ ᱞᱟᱹᱭ ᱟᱹᱪᱩᱨ ᱵᱟᱲᱟᱭᱮᱫᱟ᱾ ᱥᱟᱱᱛᱟᱲ ᱫᱚ ᱟᱹᱰᱤ ᱥᱩᱠᱛᱮ ᱢᱮᱱᱟᱜ ᱠᱚᱣᱟ᱾ ᱥᱟᱱᱟᱢ ᱥᱩᱠ ᱥᱩᱵᱤᱫᱷᱟ ᱵᱟᱝᱢᱟ ᱠᱚ ᱧᱟᱢ ᱮᱫᱟ᱾ ᱪᱮᱫ ᱱᱟᱜᱟᱢᱤᱭᱟᱹ ᱦᱩᱞ ᱢᱟᱦᱟ ᱜᱮ ᱥᱚᱨᱠᱟᱨ ᱵᱟᱦᱟᱫᱩᱨ ᱡᱚᱛᱷᱟᱛ ᱢᱟᱹᱱᱮ ᱮᱢ ᱟᱠᱟᱫᱟ᱾ ᱠᱤᱪᱷᱩ ᱫᱤᱥᱚᱢ ᱯᱷᱩᱨᱜᱟᱹᱞ ᱞᱟᱹᱲᱦᱟᱹᱭ ᱨᱮ ᱫᱟᱲᱮᱭᱮᱱᱟ ᱠᱚ ᱚᱠᱚᱭ ᱟᱨ ᱱᱚᱣᱟ ᱨᱮᱭᱟᱜ ᱥᱩᱠ ᱵᱷᱳᱜᱽ ᱚᱠᱚᱭ ᱠᱚ ᱵᱷᱩᱡᱟᱹᱣ ᱮᱫᱟ? ᱤᱝᱨᱮᱡᱽ ᱥᱚᱨᱠᱟᱨ ᱵᱟᱹᱱᱩᱜ ᱜᱮᱭᱟ, ᱢᱮᱱᱠᱷᱟᱱ ᱟᱵᱚ ᱫᱤᱥᱚᱢ ᱨᱮᱱ ᱵᱟᱹᱭᱨᱤ ᱫᱚ ᱥᱮᱛᱟᱜ ᱟᱹᱭᱩᱵ ᱟᱵᱚᱣᱟᱜ ᱠᱩᱰᱟᱹᱢ ᱥᱮᱫ ᱨᱮᱠᱚ ᱩᱭᱩᱝ ᱪᱩᱸᱰᱩᱜ ᱮᱫᱟ᱾ ᱮᱱᱛᱮ ᱛᱚᱣᱟ ᱧᱩ ᱯᱩᱥᱤ ᱫᱚ ᱪᱮᱞᱟᱝ ᱡᱟᱞᱠᱟ ᱵᱟᱹᱜᱤ ᱫᱟᱲᱮᱭᱟᱜ ᱛᱮ? ᱵᱟᱹᱡᱷᱤ ᱨᱮᱭᱟᱜ ᱜᱷᱚᱴᱚᱱᱟ ᱠᱤ ᱥᱟᱱᱛᱟᱲ ᱦᱩᱞ ᱵᱤᱫᱟᱹᱞ ᱨᱮᱭᱟᱜ ᱜᱷᱚᱴᱚᱱᱟ ᱞᱮᱠᱟ ᱵᱟᱝ ᱠᱟᱱᱟ? ᱯᱷᱟᱫᱟᱨ ᱮᱱᱴᱚᱱᱤ ᱢᱩᱨᱢᱩ ᱥᱟᱶᱛᱮ 15 ᱦᱚᱲ ᱯᱩᱞᱤᱥ ᱥᱟᱢᱟᱝ ᱨᱮ ᱠᱟᱥᱴ ᱵᱮᱯᱟᱨᱤᱭᱟᱹᱣᱟᱜ ᱜᱩᱞᱤ ᱛᱮᱠᱚ ᱴᱷᱩ ᱜᱚᱡ ᱚᱪᱚ ᱞᱮᱱᱟ᱾ ᱜᱷᱟᱹᱞ ᱞᱮᱱᱟ ᱠᱚ ᱥᱚᱨᱠᱟᱨᱤ ᱦᱤᱥᱟᱹᱵ ᱛᱮ 10 ᱦᱚᱲ, ᱠᱟᱹᱭ ᱫᱚ ᱠᱟᱴᱚ ᱵᱮᱯᱟᱨᱤᱭᱟᱹ ᱥᱟᱱᱛᱟᱲ ᱠᱚᱣᱟᱜ ᱡᱟᱭᱜᱟ ᱨᱮ ᱠᱟᱴ ᱟᱨ ᱦᱤᱱᱟᱹ ᱱᱤᱭᱟᱹ ᱡᱤᱱᱤᱥᱮ ᱫᱚᱦᱚ ᱵᱟᱭ ᱠᱟᱜ ᱠᱟᱱ ᱛᱟᱦᱮᱱ᱾ ᱚᱱᱟ ᱠᱚ ᱵᱟᱨᱚᱱ ᱞᱮᱫᱮᱭᱟ᱾ ᱵᱤᱱ ᱞᱟᱹᱭᱛᱮ ᱟᱹᱫᱤᱵᱟᱹᱥᱤ ᱥᱟᱱᱛᱟᱲ ᱠᱚᱣᱟᱜ ᱦᱟᱥᱟ ᱨᱮ ᱟᱢᱟᱞᱤᱭᱟᱹᱭ ᱮᱛᱚᱦᱚᱵ ᱞᱮᱱᱟ᱾ ᱚᱱᱟ ᱨᱮᱭᱟᱜ ᱜᱟᱞᱢᱟᱨᱟᱣ ᱞᱟᱹᱜᱤᱫ ᱠᱚ ᱡᱟᱣᱨᱟ ᱞᱮᱱ ᱨᱮ ᱵᱟᱱᱫᱩᱠ ᱨᱮᱭᱟᱜ ᱜᱩᱞᱤ ᱛᱮᱠᱚ ᱜᱚᱡ ᱚᱪᱚᱭᱮᱱᱟ᱾ ᱮᱠᱮᱱ ᱤᱱᱟᱹ ᱥᱩᱢᱩᱝ ᱠᱤᱪᱷᱩ ᱥᱟᱥᱚᱱᱤᱭᱟᱹ ᱠᱚ ᱯᱷᱟᱫᱟᱨ ᱮᱱᱴᱚᱱᱤ ᱢᱩᱨᱢᱩ ᱨᱮᱱ ᱚᱲᱟᱜ ᱦᱚᱲ ᱵᱟᱝ ᱵᱟᱰᱟᱭ ᱦᱚᱪᱚ ᱠᱟᱛᱮ ᱜᱮ ᱵᱟᱹᱡᱤ ᱠᱷᱚᱱ ᱟᱹᱰᱤ ᱥᱟᱺᱜᱤᱧ ᱵᱷᱟᱜᱚᱞᱯᱩᱨ ᱨᱮ ᱨᱟᱯᱟᱪᱟᱜ ᱠᱟᱛᱮ ᱠᱚ ᱛᱚᱯᱟ ᱠᱟᱫᱮ ᱛᱟᱦᱮᱸᱫ᱾ 1996 ᱠᱷᱚᱱ ᱟᱥᱟᱢ ᱨᱮ ᱜᱤᱨᱟᱹᱵᱟᱹᱥᱤ ᱥᱟᱱᱛᱟᱲ ᱠᱚ ᱥᱟᱱᱛᱟᱲ ᱚᱪᱚᱜ ᱠᱟᱱ ᱛᱟᱵᱚᱱᱟ᱾ ᱱᱚᱣᱟ ᱵᱟᱠᱷᱨᱟ ᱚᱱᱟ ᱡᱚᱠᱷᱟᱱ ᱨᱮᱭᱟᱜ ᱵᱤᱦᱟᱨ ᱵᱤᱫᱷᱟᱱ ᱥᱚᱵᱷᱟ ᱨᱮ ᱯᱨᱚᱥᱛᱟᱵ ᱦᱟᱛᱟᱣ ᱞᱮᱱᱟ ᱡᱮ ᱵᱷᱟᱨᱚᱛ ᱥᱚᱨᱠᱟᱨ ᱟᱨ ᱟᱥᱟᱢ ᱥᱚᱨᱠᱟᱨ ᱡᱮᱢᱚᱱ ᱥᱟᱱᱛᱟᱲ ᱦᱚᱭ ᱨᱩᱠᱷᱤᱭᱟᱹ ᱠᱚᱢᱟ᱾ ᱢᱮᱱᱠᱷᱟᱱ ᱜᱚᱴᱟ ᱛᱮᱫ ᱜᱮ ᱦᱩᱭ ᱞᱮᱱᱟ, ᱥᱟᱱᱛᱟᱲ ᱫᱚ ᱨᱩᱠᱷᱤᱭᱟᱹ ᱵᱟᱝ ᱠᱚ ᱧᱟᱢ ᱞᱮᱫᱟ᱾ 1998 ᱨᱮᱭᱟᱜ 3 ᱢᱮ ᱦᱤᱞᱳᱜ 15 ᱦᱚᱲ ᱥᱟᱱᱛᱟᱲ ᱵᱟᱥ ᱜᱟᱹᱰᱤ ᱠᱷᱚᱱ ᱚᱨ ᱟᱬᱜᱚ ᱠᱟᱛᱮ ᱠᱚ ᱜᱚᱡ ᱚᱪᱚᱭᱮᱱᱟ᱾ ᱚᱱᱟ ᱛᱟᱭᱚᱢ ᱛᱟᱭᱚᱢ ᱜᱮ 9 ᱢᱮ ᱦᱤᱞᱳᱜ ᱢᱤᱫᱴᱟᱝ ᱥᱟᱱᱛᱟᱲ ᱟᱛᱳ ᱨᱮᱜᱮ ᱡᱟᱨᱯᱟ ᱠᱟᱛᱮ ᱜᱤᱫᱽᱨᱟᱹ ᱯᱤᱫᱽᱨᱟᱹ ᱥᱟᱶᱛᱮ 16 ᱦᱚᱲᱟᱜ ᱡᱤᱣᱤ ᱞᱚᱥᱠᱟᱱ ᱞᱮᱱᱟ᱾ ᱱᱚᱣᱟ ᱫᱤᱥᱚᱢ ᱨᱮ ᱢᱟᱨᱮ ᱦᱚᱲ ᱦᱩᱭ ᱠᱟᱛᱮ ᱦᱚᱸ ᱥᱟᱱᱛᱟᱲ ᱫᱚ ᱵᱟᱝ ᱠᱚ ᱜᱤᱨᱟᱹᱵᱟᱥ ᱫᱟᱲᱮᱭᱟᱜᱼᱟ᱾ ᱥᱩᱨ ᱫᱤᱱ 2000 ᱥᱟᱞ ᱡᱩᱫᱟᱹ ᱡᱷᱟᱲᱠᱷᱚᱸᱰ ᱨᱟᱡᱽ ᱵᱮᱱᱟᱣ ᱮᱱᱟ᱾ 50 ᱥᱮᱨᱢᱟ ᱡᱩᱫᱟᱹ ᱡᱷᱟᱲᱠᱷᱚᱸᱰ ᱞᱟᱹᱜᱤᱫ ᱞᱟᱹᱲᱦᱟᱹᱭ ᱦᱩᱭ ᱞᱮᱱᱟ᱾ ᱟᱸᱥ ᱞᱮᱱᱟ ᱵᱚᱱ ᱡᱷᱟᱲᱠᱷᱚᱸᱰ ᱨᱮᱫᱚ ᱟᱹᱫᱤᱵᱟᱹᱥᱤ ᱜᱮᱠᱚ ᱨᱟᱡᱚᱜᱼᱟ᱾ ᱟᱹᱫᱤᱵᱟᱹᱥᱤ ᱥᱟᱱᱛᱟᱲ ᱠᱚᱣᱟᱜ ᱡᱟᱱᱟᱢ ᱫᱩᱠ ᱦᱟᱨᱠᱮᱛ ᱪᱟᱵᱟᱜᱼᱟ᱾ ᱦᱚᱦᱟᱭ ᱧᱮᱞᱮᱱᱟ, ᱡᱷᱟᱲᱠᱷᱚᱸᱰ ᱨᱮᱫᱚ ᱟᱹᱫᱤᱵᱟᱹᱥᱤ ᱜᱮᱠᱚ ᱯᱚᱨᱟᱫᱷᱤᱱ ᱮᱱᱟ᱾ ᱨᱟᱡᱽ ᱮᱱᱟ ᱠᱚ ᱪᱟᱞᱟᱠ ᱡᱟᱹᱛ ᱠᱚ, ᱵᱟᱝ ᱫᱚ ᱨᱚᱲ ᱯᱟᱹᱨᱥᱤ ᱜᱮ ᱡᱷᱟᱲᱠᱷᱚᱸᱰ ᱨᱟᱡᱽ ᱢᱟᱱᱚᱛᱮ ᱮᱢᱟᱜ ᱠᱟᱱ, ᱵᱟᱝ ᱫᱚ ᱮᱴᱟᱜ ᱠᱚᱠᱚ ᱫᱚᱠᱷᱚᱞ ᱟᱠᱟᱫ ᱦᱟᱥᱟ ᱡᱚᱢᱤ ᱜᱮ ᱟᱹᱫᱤᱵᱟᱹᱥᱤ ᱨᱩᱣᱟᱹᱲ ᱠᱚ ᱧᱟᱢᱮᱫ᱾ ᱦᱮᱸ, ᱢᱩᱠᱷᱤᱭᱟᱹ ᱢᱚᱱᱛᱨᱤ ᱫᱚ ᱟᱹᱫᱤᱵᱟᱹᱥᱤ ᱜᱮ, ᱢᱮᱱᱠᱷᱟᱱ ᱟᱯᱟᱞᱦᱮᱫ ᱛᱮ ᱨᱟᱡᱽ ᱫᱚᱠᱚ ᱪᱟᱞᱟᱣ ᱮᱫᱟ ᱮᱴᱟᱜ ᱠᱚᱜᱮ᱾ ᱟᱹᱫᱤᱵᱟᱹᱥᱤ ᱫᱚᱠᱚ ᱫᱩᱠ ᱫᱟᱹᱱᱫᱷᱤ ᱨᱮᱜᱮ ᱢᱮᱱᱟᱜ ᱟᱠᱟᱫ ᱠᱚᱣᱟ᱾ ᱯᱟᱹᱨᱥᱤ ᱦᱩᱞ ᱫᱚ ᱟᱫᱚᱢ ᱠᱚ ᱫᱚᱥᱟᱨ ᱥᱟᱱᱛᱟᱞ ᱦᱩᱞ ᱦᱚᱸᱠᱚ ᱧᱩᱢ ᱦᱟᱞᱟᱝ ᱟᱠᱟᱫ ᱛᱟᱵᱚᱱᱟ᱾ ᱥᱚᱝᱵᱤᱫᱷᱟᱱᱤᱠ ᱥᱤᱠᱨᱤᱛᱤ ᱧᱟᱢ ᱥᱟᱶᱛᱮ ᱯᱟᱹᱨᱥᱤ ᱦᱩᱞ ᱨᱮᱫᱚ ᱵᱚᱱ ᱡᱤᱛᱠᱟᱹᱨ ᱟᱠᱟᱱᱟ᱾ ᱢᱮᱱᱠᱷᱟᱱ ᱚᱱᱟ ᱯᱟᱹᱨᱥᱤ ᱡᱟᱦᱟᱸ ᱛᱤᱱ ᱫᱤᱱ ᱥᱚᱨᱠᱟᱨᱤ ᱯᱟᱹᱨᱥᱤ ᱢᱮᱱ ᱞᱮᱠᱟᱛᱮ ᱞᱟᱲᱪᱟᱲ ᱵᱟᱝ ᱦᱩᱭᱩᱜᱼᱟ, ᱩᱱᱫᱤᱱ ᱫᱚ ᱯᱩᱨᱟᱹ ᱡᱤᱛᱠᱟᱹᱨ ᱫᱚ ᱚᱦᱚᱵᱚᱱ ᱢᱮᱱ ᱫᱟᱲᱮᱭᱟᱜᱼᱟ᱾ ᱯᱚᱥᱪᱤᱢ ᱵᱟᱝᱞᱟ ᱨᱮ ᱯᱟᱹᱨᱥᱤ ᱥᱟᱶᱦᱮᱫ ᱵᱟᱠᱷᱨᱟ ᱢᱤᱫ ᱵᱟᱨ ᱠᱟᱹᱢᱤ ᱮᱛᱚᱦᱚᱵ ᱜᱚᱫ ᱟᱠᱟᱱᱟ ᱨᱮᱦᱚᱸ, ᱩᱲᱤᱥᱥᱟ ᱨᱮᱫᱚ ᱪᱮᱫ ᱜᱮ ᱟᱹᱣᱨᱤᱭᱟᱜᱼᱟ᱾ ᱟᱨ ᱚᱱᱟ ᱨᱟᱡᱚᱥᱴᱨᱤ ᱨᱮᱜᱮ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ ᱛᱮᱭᱟᱨ ᱟᱠᱷᱚᱨ ᱚᱞᱪᱤᱠᱤᱛᱮ ᱜᱚᱴᱟ ᱫᱤᱥᱚᱢ ᱨᱮᱱ ᱥᱟᱱᱛᱟᱲ ᱵᱚᱱ ᱩᱯᱨᱩᱢᱚᱜ ᱞᱟᱹᱜᱤᱫᱚᱜ ᱠᱟᱱᱟ᱾ ᱟᱥᱚᱞ ᱫᱚᱞ ᱰᱤᱵᱟᱹ ᱵᱟᱹᱛᱤ ᱨᱮᱭᱟᱜ ᱯᱮᱸᱰᱟᱜ ᱫᱚ ᱧᱩᱛᱟᱹᱛ ᱜᱮᱭᱟ᱾ ᱡᱷᱟᱲᱠᱷᱚᱸᱰ ᱨᱮᱫᱚ ᱨᱟᱸᱪᱤ ᱟᱨ ᱫᱩᱢᱠᱟᱹ ᱵᱤᱥᱥᱚ ᱵᱤᱫᱽᱫᱟᱞᱚᱭ ᱨᱮ ᱥᱚᱵᱚᱥ ᱨᱮᱦᱚᱸ ᱥᱟᱱᱛᱟᱲᱤ ᱛᱮ ᱯᱟᱲᱦᱟᱣ ᱨᱮᱭᱟᱜ ᱵᱚᱱᱫᱮᱡᱽ ᱢᱮᱱᱟᱜᱼᱟ, ᱢᱮᱱᱠᱷᱟᱱ ᱤᱱᱟᱹ ᱥᱩᱢᱩᱝ ᱜᱮ᱾ ᱱᱚᱜᱼᱚᱭ ᱱᱚᱝᱠᱟ ᱠᱷᱚᱫᱮ ᱠᱷᱚᱫ ᱵᱚᱱ ᱛᱩᱞᱟᱹᱡᱚᱠᱷᱟᱭᱟ, ᱮᱸᱰᱮᱠᱷᱟᱱ ᱵᱩᱡᱷᱟᱹᱜᱼᱟ, ᱦᱩᱞ ᱫᱚ ᱵᱟᱝ ᱢᱩᱪᱟᱹᱫ ᱟᱠᱟᱱᱟ᱾ ᱱᱤᱛ ᱦᱚᱸ ᱥᱚᱢᱟᱡᱽ ᱡᱤᱭᱚᱱ ᱨᱮ ᱟᱭᱢᱟ ᱞᱮᱠᱟᱱ ᱠᱟᱭᱫᱟ ᱠᱚᱣᱥᱚᱞ ᱛᱮ ᱥᱟᱱᱛᱟᱲ ᱠᱚ ᱥᱟᱱᱛᱟᱣ ᱚᱪᱚᱜ ᱠᱟᱱ ᱛᱟᱵᱚᱱᱟ᱾ 150 ᱥᱮᱨᱢᱟ ᱢᱟᱲᱟᱝ ᱦᱩᱞ ᱨᱮ ᱡᱟᱦᱟᱸ ᱫᱟᱹᱵᱤ ᱛᱟᱦᱮᱸ ᱠᱟᱱᱟ, ᱚᱱᱟ ᱫᱚ ᱵᱟᱝ ᱯᱩᱨᱚᱱ ᱟᱠᱟᱱᱟ᱾ ᱦᱚᱲ ᱦᱚᱯᱚᱱᱟᱜ ᱟᱹᱭᱫᱟᱹᱨᱤ ᱢᱮᱱᱟᱜᱼᱟ, ᱦᱚᱲ ᱞᱮᱠᱟᱛᱮ ᱵᱟᱧᱪᱟᱣ ᱞᱟᱹᱜᱤᱫ ᱨᱮᱸᱜᱮᱡ ᱱᱟᱪᱟᱨ ᱛᱟᱦᱮᱱ ᱟᱨ ᱥᱮᱪᱮᱫ ᱡᱤᱭᱚᱱ ᱠᱷᱚᱱ ᱪᱷᱩᱰᱟᱹᱨ ᱚᱪᱚᱜ ᱫᱚ ᱢᱟᱹᱱᱢᱤᱭᱟᱜ ᱩᱯᱨᱩᱢ ᱵᱟᱝ ᱠᱟᱱᱟ᱾ ᱚᱱᱟᱛᱮ ᱱᱤᱛᱚᱜ ᱥᱚᱢᱟᱡᱽ ᱡᱤᱭᱚᱱ ᱨᱮ ᱦᱩᱞ ᱨᱮᱭᱟᱜ ᱡᱟᱹᱨᱩᱲ ᱛᱮᱫ ᱢᱮᱱᱟᱜ ᱜᱮᱭᱟ᱾ ᱡᱩᱜᱽ ᱡᱩᱜᱽ ᱥᱤᱫᱩ ᱠᱟᱹᱱᱦᱩ ᱛᱟᱹᱠᱤᱱ ᱠᱤᱱ ᱡᱟᱱᱟᱢᱚᱜᱼᱟ ᱟᱨ ᱥᱟᱠᱣᱟ ᱠᱤᱱ ᱚᱨᱚᱝᱟ, ᱚᱜᱷᱲᱟ ᱯᱚᱝᱲᱟ ᱠᱚᱠᱤᱱ ᱞᱟᱹᱭ ᱦᱚᱴᱚ ᱟᱠᱚᱣᱟ, ᱦᱩᱞ ᱨᱮᱭᱟᱜ ᱢᱩᱪᱟᱹᱫ ᱫᱚ ᱵᱟᱹᱱᱩᱜᱼᱟ᱾ ᱛᱚ ᱱᱚᱣᱟ ᱛᱟᱦᱮᱸ ᱠᱟᱱᱟ ᱟᱵᱚ ᱦᱩᱞ ᱵᱟᱠᱷᱨᱟ ᱛᱮ ᱡᱟᱦᱟᱸ ᱢᱤᱫᱴᱟᱝ ᱚᱱᱚᱞ ᱵᱚᱱ ᱯᱟᱲᱦᱟᱣ ᱠᱮᱫᱟ᱾ ᱱᱚᱣᱟ ᱚᱱᱚᱞ ᱫᱚᱭ ᱚᱞ ᱠᱟᱫᱟ ᱠᱚᱞᱮᱱᱫᱨᱚᱱᱟᱛᱷ ᱢᱟᱱᱰᱤ ᱜᱚᱢᱠᱮ, ᱥᱟᱱᱛᱟᱲ ᱥᱟᱶᱦᱮᱫ ᱨᱤᱱᱤᱡ ᱜᱟᱹᱠᱷᱩᱲ ᱥᱟᱶᱦᱮᱫᱤᱭᱟᱹ᱾ ᱢᱟ ᱮᱱᱠᱷᱟᱱ ᱱᱚᱣᱟ ᱦᱩᱞ ᱵᱟᱠᱷᱨᱟ ᱛᱮ ᱱᱚᱰᱮ ᱜᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾